ᱢᱚᱬᱮ ᱜᱚᱴᱮᱡ ᱨᱟᱹᱲ ᱨᱮ ᱢᱚᱬᱮ ᱜᱚᱴᱮᱡ ᱦᱚᱲᱟᱜ ᱦᱮᱡ ᱞᱮᱱᱟ, ᱩᱱᱠᱩ ᱫᱚ ᱢᱟᱞᱠᱟᱨ ᱩᱱᱠᱩ ᱚᱱᱟᱭ ᱮᱢᱟ ᱠᱚ ᱠᱮᱭᱟ᱾ ᱚᱱᱟ ᱡᱟᱦᱟᱸ ᱛᱤᱱᱟᱹᱜ ᱩᱱᱤ ᱨᱟᱹᱲ ᱠᱟᱛᱮ ᱵᱷᱮᱡᱟ ᱵᱷᱮᱡᱟ ᱠᱟᱫᱟ, ᱚᱱᱟ ᱫᱚ ᱩᱱᱠᱩ ᱢᱟᱞᱠᱟᱨ ᱮᱢᱟᱭ ᱠᱮᱭᱟ ᱠᱚ, ᱟᱢ ᱩᱱᱠᱩ ᱡᱤᱢᱢᱟ ᱟᱠᱚ ᱢᱮ᱾ ᱱᱚᱣᱟ ᱫᱤᱱ ᱨᱮᱱᱟᱜ ᱜᱤᱫᱽᱨᱟᱹ ᱠᱚ ᱛᱚᱞ ᱠᱟᱛᱮ ᱠᱚ ᱟᱹᱜᱩ ᱵᱷᱮᱡᱟ ᱟᱠᱟᱫᱟ᱾ ᱵᱷᱮᱡᱟ ᱟᱠᱟᱫᱟ᱾ ᱚᱱᱟ ᱫᱚ ᱩᱱᱠᱩ ᱫᱚ ᱦᱩᱭᱱᱟ ᱚᱱᱟ ᱜᱮ ᱜᱤᱨᱟᱹ ᱱᱮᱣᱛᱟ᱾ ᱩᱱᱠᱩ ᱫᱚ ᱟᱞᱮ ᱦᱚᱸ ᱚᱱᱟ ᱜᱮᱞᱮ ᱜᱤᱨᱟᱹ ᱟᱫ ᱠᱚᱣᱟ᱾ ᱚᱱᱟ ᱫᱚ ᱩᱱᱤ ᱢᱟᱞᱠᱟᱨ ᱚᱱᱟ ᱨᱮᱫ ᱠᱚᱫᱚ ᱱᱟᱠᱩᱭ ᱮᱢᱟ ᱟᱠᱚ ᱠᱮᱭᱟ᱾ ᱮᱢᱟ ᱟᱠᱚ ᱠᱮᱭᱟ ᱩᱱᱠᱩ ᱠᱚ, ᱩᱱᱠᱩ ᱢᱚᱬᱮ ᱦᱚᱲ᱾ ᱢᱟᱹᱡᱷᱤ ᱧᱩᱛᱩᱢ᱾ ᱦᱮᱸ, ᱦᱮᱸ᱾ ᱡᱮᱢᱚᱱ ᱨᱟᱲᱟᱜ ᱛᱟᱢ ᱢᱟ᱾ ᱨᱟᱲᱟᱜ ᱛᱟᱢ ᱢᱟ᱾ ᱡᱩᱫᱤ ᱠᱚ ᱱᱚᱣᱟ ᱵᱟᱠᱷᱟᱱ ᱟᱞᱚ ᱠᱚ ᱨᱟᱲᱟᱜ ᱢᱟ, ᱚᱱᱠᱟ ᱜᱟᱰ ᱠᱟᱜ ᱡᱮᱢᱚᱱ ᱠᱚ ᱠᱷᱟᱴᱟᱣᱮᱫ ᱠᱚᱣᱟ, ᱵᱟᱠᱷᱟᱱ ᱱᱚᱣᱟ ᱨᱟᱲᱟ ᱠᱟᱛᱮ ᱠᱚ ᱨᱩᱣᱟᱹᱲᱟ᱾ ᱵᱟᱝ ᱠᱚ ᱨᱟᱲᱟ ᱫᱟᱲᱮᱭᱟᱜ ᱠᱷᱟᱱ ᱜᱮ, ᱛᱚᱵᱮ ᱠᱷᱟᱱ ᱜᱮ ᱟᱫᱚ ᱩᱱᱠᱩ ᱮᱴᱟᱜᱟᱜ ᱛᱚᱛᱚᱞ ᱦᱩᱭᱩᱜ ᱛᱟᱠᱚᱣᱟ᱾ ᱛᱚᱛᱚᱞ ᱦᱩᱭᱩᱜ ᱛᱟᱠᱚᱣᱟ ᱵᱟᱫᱽᱫᱷᱚ᱾ ᱚᱠᱟ ᱨᱮᱱᱟᱜ ᱪᱚᱠᱚ ᱵᱷᱮᱡᱟ ᱞᱮ, ᱚᱱᱟ ᱡᱤᱱᱤᱥ ᱵᱟᱹᱧ ᱫᱤᱥᱟᱹᱭᱮᱫᱟ᱾ ᱦᱳᱭ ᱟᱨᱠᱤ᱾ ᱟᱨ ᱟᱨᱦᱚᱸ ᱦᱟᱸᱰᱮ ᱱᱟᱰᱮ ᱠᱤᱱ ᱛᱟᱦᱮᱱᱟ, ᱩᱱᱠᱤᱱ ᱢᱤᱫ ᱚᱱᱟ ᱡᱟᱹᱲᱤ ᱠᱷᱟᱲᱟ ᱧᱟᱢ ᱱᱟᱹᱭ ᱥᱮ? ᱚᱱᱟ ᱜᱮᱛᱚ ᱞᱤᱧ ᱢᱮᱱᱟ, ᱵᱮᱱᱟᱣ ᱯᱮ᱾ ᱡᱟᱹᱲᱤ ᱠᱷᱟᱲᱟ ᱧᱟᱢ ᱱᱟᱹᱭ ᱥᱮ? ᱡᱟᱹᱲᱤ ᱠᱷᱟᱲᱟ ᱧᱟᱢ ᱱᱟᱹᱭ ᱥᱮ? ᱡᱟᱹᱲᱤ ᱠᱷᱟᱲᱟ? ᱱᱚᱰᱮ ᱢᱩᱪᱟᱹᱫ ᱨᱮᱫᱚ ᱚᱠᱟᱨᱮ? ᱟᱵᱚ ᱚᱱᱟ ᱜᱟᱹᱦᱫᱤ ᱠᱚᱨᱮ ᱠᱷᱟᱱ ᱦᱟᱹᱱᱤ ᱵᱟᱝ ᱱᱟᱹᱭ ᱚᱲᱟᱜ ᱨᱮᱵᱚᱱ ᱧᱟᱢ ᱠᱚᱜ ᱠᱮᱭᱟ᱾ ᱥᱚᱞ ᱠᱷᱟᱲᱟ᱾ ᱚᱠᱟ ᱨᱮᱵᱤᱱ ᱧᱟᱢ ᱫᱚ ᱵᱟᱹᱱᱩᱜᱼᱟ ᱡᱟᱹᱲᱤ ᱠᱷᱟᱲᱟ ᱫᱚ᱾ ᱦᱮᱸ ᱛᱚ, ᱚᱱᱟ ᱜᱮᱥᱮᱧ ᱢᱮᱱᱟ᱾ ᱯᱤᱯᱟᱹ ᱠᱷᱟᱲᱟ ᱠᱷᱚᱱᱟᱜ ᱜᱮ ᱵᱮᱱᱟᱣ᱾ ᱯᱤᱯᱟᱹ ᱠᱷᱟᱲᱟ ᱨᱮᱱᱟᱜ ᱥᱮ ᱪᱮᱫ? ᱦᱮᱸ, ᱦᱩᱭᱩᱜᱼᱟ, ᱦᱩᱭᱩᱜᱼᱟ, ᱯᱤᱯᱟᱹ ᱠᱷᱟᱲᱟ ᱦᱩᱭᱩᱜᱼᱟ᱾ ᱯᱤᱯᱟᱹ ᱫᱟᱨᱮ ᱦᱚᱸ ᱠᱤᱱ ᱢᱮᱱᱟᱜᱼᱟ᱾ ᱢᱟᱱᱮ, ᱯᱤᱯᱟᱹ ᱠᱷᱟᱲᱟ ᱜᱮ ᱠᱷᱚᱞ ᱜᱮ᱾ ᱮᱢ ᱫᱟᱲᱮᱭᱟᱜᱼᱟ᱾ ᱟᱨ ᱢᱤᱫ ᱫᱷᱟᱣ᱾ 1, 2, 3, 4, 5᱾ ᱟᱨ ᱢᱤᱫᱴᱮᱱ ᱢᱚᱬᱮ ᱜᱚᱴᱮᱡ᱾ ᱪᱮᱫ ᱵᱚᱭᱦᱟ, ᱜᱟᱱ ᱠᱮᱜᱼᱟᱢ? ᱵᱟᱭ ᱫᱟᱲᱮᱭᱟᱜ ᱠᱟᱱᱟ᱾ ᱛᱤᱥ ᱦᱚᱸ ᱵᱟᱭ ᱠᱚᱨᱟᱣ ᱟᱠᱟᱫᱟ᱾ ᱚᱠᱟ ᱞᱮᱠᱟ ᱪᱚᱝ ᱯᱮᱭᱟᱭ ᱵᱮᱱᱟᱣ ᱦᱚᱪᱚ ᱠᱮᱫᱟ᱾ ᱦᱮᱸ? ᱯᱮᱭᱟᱢ ᱵᱮᱱᱟᱣ ᱦᱚᱪᱚ ᱠᱮᱫᱟ ᱢᱤᱫ ᱫᱷᱟᱣ ᱛᱮ᱾ ᱯᱮᱭᱟ ᱫᱚ ᱵᱟᱝ ᱦᱩᱭᱩᱜᱼᱟ, ᱵᱟᱨᱭᱟ ᱦᱩᱭᱩᱜᱼᱟ᱾ ᱦᱮᱸ, ᱯᱮᱭᱟ ᱦᱚᱪᱚ ᱠᱮᱫᱟ᱾ ᱯᱮᱭᱟ ᱫᱚ ᱵᱟᱝ᱾ ᱦᱩᱭᱩᱜᱼᱟ, ᱢᱤᱫ ᱡᱷᱟᱴ ᱨᱮ ᱯᱮᱭᱟ ᱦᱩᱭᱩᱜᱼᱟ᱾ ᱯᱮᱭᱟ ᱦᱩᱭᱩᱜᱼᱟ᱾ ᱯᱮᱭᱟ ᱦᱚᱪᱚ ᱠᱚᱨᱟᱣ ᱢᱮ᱾ ᱯᱮᱭᱟ ᱦᱚᱪᱚ ᱠᱟᱫᱟ, ᱦᱮᱸ᱾ ᱜᱷᱩᱨᱮ ᱠᱚᱨᱟᱣ ᱢᱮ ᱟᱨᱚ ᱢᱤᱫᱴᱟᱝ᱾ ᱢᱚᱬᱮ ᱜᱚᱴᱮᱡ ᱯᱷᱩᱲᱩᱜ ᱫᱮᱱ, ᱢᱚᱬᱮ ᱜᱚᱴᱮᱡ ᱯᱷᱩᱲᱩᱜ᱾ ᱰᱚᱜᱽ ᱛᱮᱫ ᱯᱟᱸᱪ ᱫᱷᱟᱣ ᱠᱚᱨᱟᱣ ᱦᱩᱭᱩᱜᱼᱟ᱾ ᱯᱚᱨ ᱯᱟᱹᱥᱤ᱾ ᱟᱨ ᱚᱱᱟ ᱫᱟᱜ ᱛᱮ ᱚᱨ ᱚᱨ ᱤᱫᱤ᱾ ᱫᱷᱤᱱᱟᱹᱝ ᱵᱮᱲᱟ ᱯᱮ ᱦᱟᱱᱟᱴᱟᱜ᱾ ᱵᱟᱢ ᱨᱟᱲᱟ ᱞᱮᱠᱷᱟᱱ ᱜᱟᱞᱢᱟᱨᱟᱣ ᱛᱟᱢᱟ᱾ ᱤᱧ ᱥᱮᱱ ᱠᱟᱱ ᱛᱟᱦᱮᱸᱫ ᱩᱱᱤ᱾ ᱪᱮᱫᱚᱜ ᱯᱮ, ᱵᱟᱝ ᱪᱮᱫᱚᱜ ᱦᱚᱲ ᱛᱚᱵᱮ ᱥᱮ᱾ ᱯᱷᱩᱲᱩᱜ, ᱯᱷᱩᱲᱩᱜ ᱟᱨ ᱯᱩᱱᱭᱟ ᱯᱷᱩᱲᱩᱜ ᱫᱮ᱾ ᱫᱚᱦᱲᱟ ᱤᱭᱟᱹ ᱠᱟᱫᱟᱢ? ᱯᱩᱱᱭᱟ ᱯᱷᱩᱲᱩᱜ᱾ ᱦᱟᱸᱰᱮ ᱦᱮᱱᱟᱜᱼᱟ, ᱯᱷᱩᱲᱩᱜ ᱦᱮᱱᱟᱜᱼᱟ᱾ ᱛᱮᱦᱮᱧ ᱫᱚ ᱵᱟᱝ᱾ ᱟᱨᱦᱚᱸ ᱯᱷᱩᱲᱩᱜᱚᱜ᱾ ᱪᱟᱣᱞᱮ ᱢᱮᱥᱟ, ᱚᱸᱰᱮ ᱦᱟᱸᱜ ᱠᱚ ᱢᱮᱥᱟᱭᱟ᱾ ᱢᱟᱫᱟᱱ ᱨᱮ ᱪᱮᱫ ᱮᱢ ᱢᱮᱱᱟ? ᱫᱮᱱ ᱚᱱᱟᱴᱟᱜ ᱯᱮᱯᱟᱨ ᱠᱷᱟᱲᱟ ᱫᱮ ᱥᱮ᱾ ᱚᱱᱟᱴᱟᱜ ᱦᱩᱭᱱᱟ, ᱡᱟᱦᱟᱸᱴᱟᱜ ᱫᱚᱦᱲᱟ ᱚᱱᱟᱴᱟᱜ ᱤᱢᱟᱹᱧ ᱢᱮ᱾ ᱜᱟᱹᱰᱩ ᱦᱮᱱᱟᱜᱼᱟ ᱥᱮ? ᱥᱟᱵ ᱟᱠᱟᱫ ᱚᱱᱟᱴᱟᱜ ᱜᱮ ᱫᱚᱦᱲᱟ᱾ ᱫᱚᱦᱲᱟ ᱡᱟᱦᱟᱸᱴᱟᱜ ᱚᱱᱟᱴᱟᱜ ᱟᱨ ᱵᱟᱨᱭᱟ ᱤᱢᱟᱹᱧ ᱢᱮ, ᱢᱤᱫᱴᱤᱡ ᱫᱚᱨᱠᱟᱨ ᱤᱢᱟᱹᱧ ᱢᱮ᱾ ᱢᱤᱫᱴᱤᱡ ᱡᱟᱦᱟᱸᱴᱟᱜ ᱜᱮ ᱫᱮᱱ᱾ ᱱᱚᱣᱟ ᱠᱚᱫᱚᱧ ᱟᱹᱜᱩ ᱡᱚᱦᱲᱟ ᱟᱠᱚᱣᱟ᱾ ᱢᱚᱴᱟ ᱧᱚᱜ ᱫᱚ ᱪᱚᱴ ᱨᱮ ᱢᱮᱱᱟᱜᱼᱟ᱾ ᱮᱱᱠᱷᱟᱱ ᱫᱚ ᱟᱨᱦᱚᱸ ᱛᱤᱭᱳᱜᱼᱟ᱾ ᱛᱚᱵᱮ ᱥᱮ ᱟᱭᱳ ᱦᱚᱲ ᱠᱚᱦᱚᱸ ᱞᱮ ᱵᱩᱡᱟ ᱵᱟᱝ᱾ ᱱᱚᱝᱠᱟᱭᱮᱱᱟ᱾ ᱟᱨᱦᱚᱸ ᱠᱚ ᱟᱹᱜᱩᱭ ᱢᱮ, ᱟᱨᱦᱚᱸ᱾